ᱟᱪᱪᱷᱟ, ᱡᱚᱦᱟᱨ ᱜᱮ᱾ ᱦᱚᱸ, ᱡᱚᱦᱟᱨ ᱜᱮ᱾ ᱮᱱᱠᱷᱟᱱ ᱪᱮᱫ ᱞᱮᱠᱟ ᱱᱤᱛᱚᱜ ᱢᱟ ᱵᱷᱳᱴ ᱯᱟᱛᱟ ᱥᱮᱴᱮᱨᱚᱜ ᱠᱟᱱ ᱫᱚ, ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱪᱷᱮᱛᱨᱚ ᱨᱮᱱᱟᱜ ᱦᱚᱸ, ᱩᱯᱪᱩᱱᱟᱣ ᱦᱩᱭᱩᱜ ᱞᱟᱹᱜᱤᱫ ᱱᱟᱦᱟᱜ᱾ ᱩᱯᱪᱩᱱᱟᱣ ᱦᱩᱭᱩᱜ ᱞᱟᱹᱜᱤᱫ᱾ ᱦᱳᱭ᱾ ᱱᱚᱣᱟ ᱩᱯᱪᱩᱱᱟᱣ ᱨᱮ ᱚᱠᱚᱭ ᱵᱷᱳᱴ ᱯᱮ ᱮᱢᱟᱭᱟ? ᱤᱧ ᱢᱟ ᱥᱚᱨᱮᱱ ᱦᱚᱲ ᱠᱟᱹᱱᱟᱹᱧ᱾ ᱟᱪᱪᱷᱟ᱾ ᱥᱚᱢᱮᱥ ᱪᱚᱱᱫᱨᱚ ᱥᱚᱨᱮᱱ ᱜᱤᱧ ᱮᱢᱟᱭᱟ ᱱᱟᱦᱟᱜ᱾ ᱟᱨ ᱥᱚᱢᱮᱥ ᱥᱚᱨᱮᱱ ᱮᱢ ᱮᱢᱟᱭᱟ, ᱵᱟᱹᱵᱩᱞᱟᱞ ᱦᱚᱸᱛᱚ ᱥᱚᱨᱮᱱ ᱠᱟᱱ ᱜᱮᱭᱟᱭ᱾ ᱟᱫᱚ ᱩᱱᱤ ᱫᱚ ᱢᱟᱱᱮ ᱥᱚᱨᱮᱱ ᱜᱳᱥᱴᱤ, ᱥᱚᱨᱮᱱ ᱠᱷᱚᱱ ᱢᱟᱱᱮ ᱵᱤᱡᱮᱯᱤ ᱨᱮ ᱥᱮᱱ ᱮᱱᱟᱭ, ᱢᱟᱲᱟᱝ ᱢᱟ ᱡᱮᱮᱢᱮᱢ ᱨᱮᱜᱮ ᱛᱟᱦᱮᱸ ᱞᱮᱱᱟ, ᱪᱮᱫᱟᱜ ᱮ ᱵᱚᱫᱚᱞ ᱠᱮᱜᱼᱟ ᱚᱱᱟ ᱜᱮᱛᱚ ᱱᱟᱦᱟᱜ, ᱚᱱᱟ ᱪᱤᱠᱟᱹ ᱤᱧ ᱫᱚ ᱱᱩᱭ ᱜᱤᱧ ᱥᱟᱯᱳᱨᱴ ᱮ, ᱥᱮᱫᱟᱭ ᱠᱷᱚᱱ ᱜᱤᱧ ᱥᱟᱯᱳᱨᱴ ᱟᱹᱜᱩ ᱩᱱᱤ ᱟᱠᱟᱫᱮᱭᱟ᱾ ᱡᱮᱮᱢᱮᱢ ᱠᱷᱚᱱᱮ ᱪᱷᱩᱰᱟᱹᱨ ᱮᱱᱛᱮ ᱟᱹᱲᱤᱥ ᱵᱚᱞᱚ ᱟᱠᱟᱫ᱾ ᱟᱹᱲᱤᱥ ᱵᱚᱞᱚ ᱟᱠᱟᱫᱤᱧᱟ᱾ ᱟᱪᱪᱷᱟ, ᱟᱵᱚ ᱴᱷᱮᱡ ᱠᱷᱚᱱᱮ ᱪᱷᱩᱰᱟᱹᱨ ᱮᱱᱟ ᱩᱱᱤ ᱫᱚ᱾ ᱦᱳᱭ, ᱪᱷᱩᱰᱟᱹᱨ ᱮᱱᱟ, ᱮᱴᱟᱜ ᱥᱮᱱᱮ ᱪᱟᱞᱟᱣ ᱮᱱᱟ᱾ ᱮᱴᱟᱜ ᱥᱮᱱᱮ ᱥᱮᱱ ᱮᱱᱟ᱾ ᱮᱱᱠᱷᱟᱱ ᱱᱩᱭ ᱥᱚᱢᱮᱥ ᱥᱚᱨᱮᱱ ᱡᱩᱫᱤ ᱦᱤᱡᱩᱜ ᱟᱭ, ᱟᱨ ᱵᱟᱠᱷᱟᱱ ᱦᱮᱢᱚᱱᱛ ᱥᱚᱨᱮᱱ, ᱩᱱᱤ ᱦᱚᱸ ᱥᱚᱨᱮᱱ ᱠᱟᱱ ᱜᱮᱭᱟᱭ᱾ ᱦᱳᱭ᱾ ᱮᱱᱠᱷᱟᱱ ᱩᱱᱠᱤᱱ ᱪᱮᱫ ᱵᱤᱱ ᱢᱮᱛᱟ ᱠᱤᱱᱟ? ᱟᱹᱵᱤᱱᱟᱜ ᱞᱟᱡ ᱦᱟᱹᱥᱩ ᱵᱚᱦᱚᱜ ᱦᱟᱹᱥᱩ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱞᱟᱡ ᱦᱟᱹᱥᱩ ᱵᱚᱦᱚᱜ ᱦᱟᱹᱥᱩ ᱫᱚ ᱱᱚᱣᱟ ᱞᱤᱧ ᱞᱟᱹᱭ ᱥᱟᱱᱟᱭᱮᱫ ᱞᱤᱧᱟ ᱟᱹᱞᱤᱧ ᱫᱚ, ᱢᱟᱱᱮ ᱯᱨᱚᱛᱷᱚᱢ ᱫᱚ ᱢᱟᱱᱮ ᱟᱹᱰᱤ ᱨᱮᱸᱜᱮᱡ ᱜᱮᱭᱟ, ᱚᱲᱟᱜ ᱠᱚᱵᱤᱱ ᱧᱮᱞᱮᱫᱼᱟ ᱱᱚᱜᱼᱚᱭ ᱛᱚᱨᱟ᱾ ᱱᱚᱜᱼᱚ ᱱᱚᱝᱠᱟ᱾ ᱦᱳᱭ, ᱱᱚᱜᱼᱚ ᱱᱚᱝᱠᱟ ᱵᱩᱥᱩᱵ ᱚᱲᱟᱜ ᱠᱟᱱ ᱛᱟᱞᱮᱭᱟ᱾ ᱵᱩᱥᱩᱵ ᱚᱲᱟᱜ ᱠᱟᱱᱟ ᱵᱟᱝ? ᱦᱳᱭ, ᱟᱫᱚ ᱱᱚᱣᱟ ᱜᱮ ᱡᱩᱫᱤ ᱡᱟᱦᱟᱱᱟᱜ ᱟᱨ ᱱᱟᱛᱮ ᱦᱚᱸ, ᱱᱚᱣᱟ ᱦᱚᱸ ᱵᱩᱥᱩᱵ ᱚᱲᱟᱜ᱾ ᱚᱱᱟ ᱦᱚᱸ ᱵᱩᱥᱩᱵ ᱚᱲᱟᱜ ᱠᱟᱱ ᱛᱟᱞᱮᱭᱟ, ᱟᱨ ᱦᱟᱱᱛᱮ ᱫᱚ ᱯᱷᱟᱫᱟ ᱜᱮᱭᱟ᱾ ᱟᱨ ᱨᱮᱸᱜᱮᱡ ᱢᱟ ᱨᱮᱸᱜᱮᱡ ᱱᱟᱪᱟᱨ ᱦᱚᱲ ᱠᱟᱱᱟᱞᱮ᱾ ᱟᱫᱚ ᱚᱲᱟᱜ ᱠᱚᱞᱮ ᱠᱟᱹᱴᱤᱡ ᱠᱚ ᱧᱟᱢᱚᱜ ᱠᱷᱟᱱ ᱫᱚ ᱱᱮᱛᱟᱨ ᱢᱟ᱾ ᱵᱟᱝᱟ, ᱟᱵᱚᱣᱟᱜ ᱟᱵᱟᱥ ᱧᱟᱢᱚᱜ ᱠᱟᱱ ᱛᱟᱦᱮᱸᱫ ᱫᱚ, ᱚᱱᱟ ᱫᱚ ᱪᱤᱠᱟᱹᱭᱮᱱᱟ? ᱚᱱᱟ ᱡᱳᱡᱚᱱᱟ ᱠᱚᱢᱟ ᱵᱟᱭ ᱧᱟᱢ ᱟᱠᱟᱫ, ᱟᱞᱮ ᱢᱟ ᱞᱟᱵᱷ ᱜᱮ ᱵᱟᱞᱮ ᱩᱴᱷᱟᱹᱣ ᱟᱠᱟᱫᱼᱟ, ᱵᱟᱭ ᱧᱟᱢ ᱟᱠᱟᱱᱟ ᱱᱤᱛᱚᱜ ᱫᱷᱟᱹᱨᱤᱡ ᱛᱮᱢᱟ᱾ ᱪᱮᱫ ᱯᱷᱚᱨᱚᱢ ᱠᱚ ᱵᱟᱯᱮ ᱯᱮᱨᱮᱡ ᱟᱠᱟᱫᱼᱟ ᱥᱮ ᱪᱮᱫ ᱞᱮᱠᱟ? ᱮᱯᱞᱟᱭ ᱞᱟᱜᱼᱟ ᱞᱮ᱾ ᱮᱯᱞᱟᱭ ᱞᱟᱜᱼᱟ ᱯᱮ? ᱦᱳᱭ, ᱯᱚᱧᱪᱟᱭᱮᱛ ᱨᱮᱞᱮ ᱡᱚᱢᱟ ᱞᱟᱜᱼᱟ᱾ ᱮᱱᱠᱷᱟᱱ ᱡᱚᱢᱟ ᱠᱟᱛᱮ ᱪᱤᱠᱟᱹᱭᱮᱱᱟ ᱚᱱᱟ ᱠᱚ? ᱚᱱᱟ ᱠᱚᱫᱚ ᱪᱤᱠᱟᱹᱭᱮᱱᱟ ᱱᱟᱦᱟᱜ, ᱟᱫᱚ ᱵᱟᱭ ᱦᱮᱡ ᱞᱮᱱᱟ, ᱵᱟᱨᱭᱟ ᱯᱮᱭᱟ ᱜᱮ ᱦᱮᱡ ᱮᱱᱟ ᱟᱞᱮ ᱟᱹᱛᱩ ᱨᱮᱢᱟ᱾ ᱚᱱᱟ ᱵᱟᱝ ᱧᱟᱢ ᱠᱟᱛᱮ ᱦᱚᱸ ᱩᱱᱤᱜᱮ ᱵᱷᱳᱴ ᱯᱮ ᱮᱢᱟᱭᱟ ᱮᱱᱠᱷᱟᱱ? ᱟᱫᱚ ᱟᱭᱳ ᱵᱟᱵᱟ ᱥᱟᱯᱳᱨᱴ ᱢᱟᱛᱚ ᱵᱟᱢ ᱪᱤᱠᱟᱹ ᱫᱟᱲᱮᱭᱟᱜᱼᱟ, ᱩᱱᱠᱩ ᱮᱦᱚᱵ ᱠᱷᱚᱱ ᱠᱚ ᱮᱢ ᱟᱹᱜᱩ ᱟᱠᱟᱫᱮ, ᱮᱱᱠᱷᱟᱱ ᱩᱱᱠᱩ ᱨᱮᱱ ᱦᱚᱯᱚᱱ ᱫᱚ ᱟᱞᱮ ᱠᱟᱱᱟᱞᱮ, ᱟᱞᱮ ᱦᱚᱸ ᱡᱮᱮᱢᱮᱢ ᱨᱮᱜᱮ ᱱᱟᱦᱟᱜ ᱞᱮ ᱮᱢᱟ᱾ ᱮᱱᱠᱷᱟᱱ ᱪᱮᱫ ᱯᱮ ᱢᱮᱛᱟᱭᱟ ᱫᱚᱦᱲᱟ ᱛᱮ ᱱᱚᱣᱟ ᱠᱚ ᱠᱚᱨᱟᱣ? ᱫᱚᱦᱲᱟ ᱛᱮ ᱵᱮᱥ ᱪᱮᱦᱨᱟ ᱠᱚᱨᱟᱣ ᱢᱟᱭ, ᱟᱨ ᱦᱳᱭ, ᱵᱮᱥ ᱪᱮᱦᱨᱟ ᱠᱚᱨᱟᱣ ᱠᱟᱛᱮ ᱟᱡ ᱜᱮ ᱱᱟᱦᱟᱜ ᱵᱷᱳᱴ ᱞᱮ ᱮᱢᱟᱭᱟ ᱟᱨ ᱧᱟᱢ ᱦᱚᱪᱚ ᱞᱮᱢᱟᱭ᱾ ᱟᱪᱪᱷᱟ, ᱚᱱᱟ ᱥᱚᱢᱚᱥᱥᱟ᱾ ᱟᱨ ᱪᱮᱫ ᱥᱚᱢᱚᱥᱥᱟ ᱠᱚ ᱢᱮᱱᱟᱜᱼᱟ? ᱟᱨ ᱢᱤᱫᱴᱟᱝ ᱥᱚᱢᱚᱥᱥᱟ ᱫᱚ ᱟᱞᱮ ᱱᱚᱣᱟ ᱢᱚᱥᱟᱵᱚᱱᱤ ᱫᱚ ᱟᱹᱰᱤ ᱜᱟᱱ, ᱢᱚᱥᱟᱵᱚᱱᱤ ᱯᱟᱸᱪᱴᱤ ᱟᱹᱛᱩ ᱢᱮᱱᱟᱜᱼᱟ, ᱯᱟᱸᱪᱴᱤ ᱟᱹᱛᱩ ᱨᱮ ᱱᱚᱛᱮ ᱨᱮ ᱟᱹᱰᱤ ᱜᱟᱱ ᱚᱞᱚᱜ ᱯᱟᱲᱦᱟᱣ ᱜᱤᱫᱽᱨᱟᱹ ᱥᱤᱪᱪᱷᱤᱛ ᱦᱚᱲ ᱢᱮᱱᱟᱜ ᱠᱚᱣᱟ᱾ ᱟᱫᱚ ᱪᱮᱫ ᱵᱟᱝᱟ, ᱢᱤᱫᱴᱟᱝ ᱯᱳᱞ ᱡᱩᱫᱤ ᱱᱚᱰᱮ ᱵᱮᱱᱟᱣ ᱠᱚᱜᱼᱟ, ᱟᱹᱰᱤ ᱥᱩᱵᱤᱫᱷᱟ ᱠᱚᱜᱼᱟ᱾ ᱱᱤᱛᱚᱜ ᱫᱚ ᱟᱹᱰᱤ ᱚᱥᱩᱵᱤᱫᱷᱟ ᱞᱮ ᱴᱷᱤᱠᱟᱹᱭᱮᱫᱼᱟ, ᱟᱹᱰᱤ ᱥᱩᱵᱤᱫᱷᱟ ᱠᱚᱜᱼᱟ ᱡᱩᱫᱤ ᱯᱳᱞ ᱮ ᱵᱮᱱᱟᱣ ᱞᱮᱠᱷᱟᱱ᱾ ᱱᱚᱣᱟ ᱫᱚ ᱡᱚᱛᱚ ᱦᱚᱲᱟᱜ ᱫᱟᱹᱵᱤ ᱠᱟᱱ ᱛᱟᱯᱮᱭᱟ? ᱦᱳᱭ, ᱡᱚᱛᱚ ᱦᱚᱲᱟᱜ ᱫᱟᱹᱵᱤ ᱠᱟᱱ ᱛᱟᱞᱮᱭᱟ᱾ ᱟᱨ ᱱᱚᱣᱟ ᱞᱟᱦᱟ ᱚᱱᱟ ᱟᱭᱳ ᱦᱚᱲ ᱦᱚᱸᱭ ᱢᱮᱱ ᱠᱮᱜᱼᱟ ᱱᱚᱣᱟ ᱜᱮ᱾ ᱢᱟᱹᱡᱷᱤ ᱟᱭᱳ ᱡᱟᱦᱟᱸᱭ, ᱩᱱᱤ ᱦᱚᱸ ᱱᱚᱣᱟ ᱜᱮ ᱢᱮᱱ ᱠᱮᱜᱼᱟᱭ᱾ ᱟᱨᱦᱚᱸ ᱪᱮᱫ ᱛᱟᱭᱚᱢ ᱛᱮ ᱞᱟᱹᱭᱮᱫ ᱛᱟᱦᱮᱱᱟ, ᱪᱮᱫ ᱯᱷᱩᱴᱵᱚᱞ ᱜᱨᱟᱣᱩᱱᱰ ᱠᱚ, ᱪᱮᱫ ᱠᱚ? ᱯᱷᱩᱴᱵᱚᱞ ᱜᱨᱟᱣᱩᱱᱰ ᱠᱚᱨᱮ ᱢᱟᱱᱮ ᱥᱮᱛᱟᱜ ᱵᱮᱲᱟ ᱱᱮᱛᱟᱨ ᱢᱟ 18 ᱵᱚᱭᱮᱥ ᱠᱚᱢᱟ ᱡᱟᱦᱟᱱᱟᱜ ᱥᱚᱨᱠᱟᱨᱤ ᱦᱳᱢᱜᱟᱨᱰ ᱠᱚ ᱚᱰᱚᱠᱮᱜᱼᱟ, SSC GD ᱠᱚ ᱚᱰᱚᱠᱮᱜᱼᱟ, ᱚᱸᱰᱮ ᱞᱮ ᱯᱟᱥᱴᱤ ᱜᱮᱭᱟ᱾ ᱚᱸᱰᱮ ᱯᱟᱥᱴᱤ ᱢᱟᱱᱮ ᱪᱟᱞᱟᱜ ᱜᱮᱭᱟ, ᱚᱸᱰᱮ ᱫᱟᱜ ᱛᱮᱛᱟᱝ ᱨᱮ ᱵᱟᱠᱷᱨᱟ ᱪᱮᱫ ᱡᱚᱞ ᱢᱤᱱᱟᱨ ᱦᱚᱸ ᱵᱟᱠᱚ ᱥᱩᱵᱤᱫᱷᱟ ᱟᱠᱟᱫ ᱞᱮᱭᱟ᱾ ᱟᱪᱪᱷᱟ, ᱚᱱᱟ ᱠᱚ ᱫᱚᱨᱠᱟᱨᱚᱜ ᱠᱟᱱᱟ᱾ ᱚᱱᱟ ᱠᱚ ᱫᱚᱨᱠᱟᱨᱚᱜ ᱠᱟᱱᱟ᱾ ᱚᱸᱰᱮ ᱫᱚ ᱥᱴᱮᱰᱤᱭᱟᱢ ᱞᱮᱠᱟ ᱢᱮᱱᱟᱜᱼᱟ ᱥᱮ ᱮᱢᱱᱤ ᱯᱷᱟᱫᱟ ᱜᱮᱭᱟ? ᱯᱷᱟᱫᱟ ᱜᱮᱭᱟ, ᱟᱫᱚ ᱥᱴᱮᱰᱤᱭᱟᱢ ᱦᱚᱸ ᱫᱚᱨᱠᱟᱨᱚᱜ ᱠᱟᱱ ᱜᱮᱭᱟ᱾ ᱜᱳᱞᱠᱤ ᱠᱷᱩᱱᱴᱤ ᱠᱚᱫᱚ ᱵᱮᱱᱟᱣ ᱟᱠᱟᱱᱟ? ᱦᱳᱭ, ᱵᱮᱱᱟᱣ ᱟᱠᱟᱱᱟ, ᱵᱮᱱᱟᱣ ᱞᱮᱠᱟ ᱫᱚ᱾ ᱢᱟᱱᱮ ᱚᱱᱟ ᱢᱮᱲᱦᱮᱫ ᱨᱮᱱᱟᱜ ᱠᱚ ᱵᱮᱱᱟᱣ ᱟᱠᱟᱫᱟ? ᱢᱮᱲᱦᱮᱫ ᱛᱮᱠᱚ ᱵᱮᱱᱟᱣ ᱟᱠᱟᱫᱼᱟ᱾ ᱟᱪᱪᱷᱟ᱾